ᱡᱚᱦᱟᱨ ᱜᱮ ᱜᱟᱛᱮ ᱠᱚ, ᱛᱤᱦᱤᱧ ᱫᱚ ᱟᱯᱮ ᱥᱟᱱᱟᱢ ᱠᱚ ᱟᱞᱮᱭᱟᱜ ᱠᱚᱪᱟ ᱵᱟᱲᱜᱮᱧ ᱧᱮᱞ ᱦᱚᱪᱚ ᱵᱚᱱᱟ, ᱪᱮᱫ ᱠᱚᱞᱮ ᱪᱟᱥ ᱠᱟᱫᱟ ᱱᱚᱣᱟ ᱫᱟᱜ ᱫᱤᱱ ᱥᱤᱡᱤᱱ ᱨᱮ᱾ ᱛᱚ ᱜᱟᱛᱮ ᱠᱚ, ᱧᱮᱞ ᱦᱚᱪᱚ ᱵᱚᱱᱟ, ᱦᱤᱡᱩᱜ ᱛᱟᱵᱚᱱ ᱯᱮ, ᱦᱤᱡᱩᱜ ᱛᱟᱵᱚᱱ ᱯᱮ, ᱦᱤᱡᱩᱜ ᱛᱟᱵᱚᱱ ᱯᱮ᱾ ᱛᱚ ᱧᱮᱞ ᱛᱟᱵᱚᱱ ᱯᱮ, ᱱᱚᱰᱮ ᱞᱤᱢᱵᱩ ᱫᱟᱨᱮ ᱞᱮ ᱨᱚᱦᱚᱭ ᱠᱟᱫᱟ, ᱮᱠᱫᱚᱢ ᱟᱹᱰᱤ ᱞᱟᱴᱷᱮ ᱠᱩᱴᱷᱮ ᱞᱤᱢᱵᱩ ᱡᱚ ᱠᱟᱱᱟ, ᱧᱮᱞ ᱫᱟᱲᱮᱭᱟᱜᱼᱟ ᱯᱮ᱾ ᱱᱚᱜᱼᱚᱭ ᱛᱮᱨᱮ ᱜᱮᱥᱮ ᱞᱤᱢᱵᱩ ᱡᱚ ᱠᱟᱱᱟ, ᱮᱠᱫᱚᱢ ᱵᱷᱟᱹᱲᱭᱟᱹ ᱵᱷᱟᱹᱲᱭᱟᱹ ᱞᱤᱢᱵᱩ᱾ ᱟᱨᱦᱚᱸ ᱠᱚᱪᱟ ᱥᱮᱧ ᱤᱫᱤ ᱵᱚᱱᱟ᱾ ᱱᱚᱣᱟ ᱫᱚ ᱠᱩᱧ ᱠᱟᱱᱟ, ᱟᱫᱚᱢ ᱥᱮᱫ ᱫᱚ ᱰᱟᱹᱰᱤ ᱠᱚ ᱢᱮᱛᱟᱣᱟᱜᱼᱟ, ᱟᱞᱮ ᱫᱚ ᱠᱩᱧ ᱞᱮ ᱢᱮᱛᱟᱣᱟᱜᱼᱟ᱾ ᱰᱟᱹᱵᱽᱨᱟᱹ ᱚᱲᱟᱜ ᱢᱮᱱᱟᱜᱼᱟ᱾ ᱟᱨ ᱧᱮᱞ ᱦᱚᱪᱚ ᱵᱚᱱᱟ, ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱟᱨ ᱚᱠᱟ ᱱᱚᱣᱟ ᱧᱮᱞ ᱦᱚᱪᱚᱭᱮᱫ ᱵᱚᱱᱟ, ᱱᱚᱣᱟ ᱫᱚ ᱫᱟᱠᱟ ᱩᱛᱩ ᱚᱲᱟᱜ ᱠᱟᱱ ᱛᱟᱞᱮᱭᱟ᱾ ᱱᱚᱸᱰᱮ ᱞᱮ ᱫᱟᱠᱟᱭᱫᱟᱞᱮ, ᱩᱛᱩᱭᱫᱟ, ᱟᱨ ᱥᱟᱦᱟᱱ ᱞᱮ ᱫᱚᱦᱚᱭᱫᱟ, ᱟᱨ ᱥᱤᱢ ᱠᱚᱞᱮ ᱜᱩᱯᱤ ᱠᱚᱣᱟ ᱠᱚ ᱱᱚᱸᱰᱮ ᱫᱚ᱾ ᱟᱨ ᱱᱚᱣᱟ ᱯᱮ ᱧᱮᱞ ᱮᱫᱟ, ᱱᱚᱣᱟ ᱩᱞ ᱫᱟᱨᱮ, ᱱᱚᱣᱟ ᱫᱚ ᱵᱤᱞᱤ ᱪᱟᱵᱟᱭᱮᱱᱟ᱾ ᱱᱚᱣᱟ ᱩᱞ ᱫᱚ, ᱱᱚᱣᱟ ᱫᱚ ᱞᱟᱦᱟᱨᱮ ᱵᱤᱞᱤᱜᱼᱟ᱾ ᱵᱟᱨᱭᱟ ᱩᱞ ᱫᱟᱨᱮ ᱢᱮᱱᱟᱜ ᱛᱟᱞᱮᱭᱟ, ᱱᱚᱣᱟ ᱢᱤᱫᱴᱮᱱ ᱫᱚ ᱞᱟᱦᱟᱨᱮ ᱵᱤᱞᱤᱜᱼᱟ, ᱱᱚᱣᱟ ᱫᱚ ᱵᱤᱞᱤ ᱪᱟᱵᱟᱭᱮᱱᱟ᱾ ᱟᱨ ᱱᱚᱣᱟ ᱱᱟᱠᱷᱟ ᱨᱮ ᱧᱮᱞ ᱯᱮ, ᱱᱚᱣᱟ ᱫᱚ ᱱᱤᱛ ᱟᱨ ᱵᱤᱞᱤᱜᱼᱟ, ᱡᱚᱛᱚ ᱠᱷᱚᱡ ᱛᱟᱭᱚᱢ ᱩᱛᱟᱹᱨ ᱵᱤᱞᱤᱜᱼᱟ᱾ ᱫᱟᱨᱮ ᱨᱮ ᱱᱤᱛᱚᱜ ᱦᱟᱹᱨᱭᱟᱹᱲ ᱜᱮ ᱢᱮᱱᱟᱜᱼᱟ ᱩᱞ᱾ ᱧᱮᱞ ᱯᱮ, ᱡᱚ ᱠᱟᱱᱟ ᱫᱚ ᱛᱤᱦᱤᱧ ᱜᱮᱞᱮ ᱛᱤᱭᱳᱜ ᱠᱮᱫᱟ, ᱫᱚᱦᱚ ᱵᱤᱞᱤᱭᱟᱞᱮ᱾ ᱟᱨ ᱱᱚᱝᱠᱟᱛᱮ ᱠᱟᱥᱢᱟᱨ ᱫᱟᱨᱮ ᱠᱚ ᱢᱮᱱᱟᱜᱼᱟ, ᱨᱚᱦᱚᱭ ᱠᱟᱫᱟᱞᱮ, ᱦᱟᱨᱟ ᱵᱷᱟᱨᱟ ᱛᱟᱦᱮᱱ ᱡᱟᱹᱨᱩᱲᱟ᱾ ᱱᱚᱰᱮ ᱫᱚᱧ ᱠᱚᱥᱨᱚᱛ ᱵᱟᱲᱟᱜ ᱠᱟᱱ ᱛᱟᱦᱮᱱᱟ, ᱡᱤᱢ ᱥᱮᱱᱴᱟᱨ ᱛᱟᱦᱮᱸ ᱠᱟᱱ ᱛᱤᱧᱟᱹ, ᱚᱸᱰᱮᱧ ᱡᱷᱟᱹᱞᱤᱜ ᱠᱟᱱ ᱛᱟᱦᱮᱱᱟ᱾ ᱟᱨ ᱚᱸᱰᱮ ᱠᱟᱴ ᱤᱧ ᱛᱚᱞ ᱠᱟᱫᱟ, ᱱᱚᱰᱮ ᱯᱮ ᱧᱮᱞ ᱫᱟᱲᱮᱭᱟᱜᱼᱟ᱾ ᱱᱚᱣᱟ ᱨᱮᱫᱚᱧ ᱴᱤᱠᱟᱹᱨᱚᱜ ᱠᱟᱱ ᱛᱟᱦᱮᱱᱟ, ᱱᱚᱣᱟ ᱨᱮᱫᱚ ᱰᱷᱤᱞᱣᱟᱹᱝ ᱵᱟᱲᱟᱜ ᱠᱟᱱ ᱛᱟᱦᱮᱱᱟᱹᱧ, ᱧᱮᱞ ᱫᱟᱲᱮᱭᱟᱜᱼᱟ ᱯᱮ᱾ ᱟᱨ ᱱᱚᱝᱠᱟᱛᱮ ᱯᱩᱨᱟᱹ ᱵᱚᱠᱚᱢ ᱫᱟᱨᱮ ᱠᱚ ᱢᱮᱱᱟᱜᱼᱟ᱾ ᱟᱨ ᱚᱱᱟ ᱫᱚ ᱠᱟᱹᱨᱤ ᱯᱟᱛᱟ ᱠᱟᱱ ᱛᱟᱞᱮᱭᱟ, ᱱᱚᱜᱼᱚᱭ ᱯᱮ ᱧᱮᱞ ᱫᱟᱲᱮᱭᱟᱜᱼᱟ, ᱠᱟᱹᱨᱤ ᱯᱟᱛᱟ ᱠᱟᱱᱟ ᱱᱚᱣᱟ ᱫᱚ᱾ ᱱᱚᱣᱟ ᱫᱚ ᱪᱩᱸᱫ ᱚᱰᱚᱨ ᱪᱩᱸᱫ ᱚᱰᱚᱨ ᱜᱮ ᱥᱚᱣᱟ᱾ ᱟᱫᱚ ᱩᱛᱩ ᱨᱮᱢ ᱯᱷᱚᱲᱟᱱ ᱞᱮᱠᱷᱟᱡ, ᱪᱷᱟᱱᱠᱟᱣ ᱞᱮᱠᱷᱟᱡ ᱫᱚ ᱟᱹᱰᱤ ᱢᱚᱡᱽ ᱮᱠᱫᱚᱢ ᱥᱚᱲᱚᱢ ᱜᱮ ᱥᱤᱵᱤᱞᱟ᱾ ᱟᱨ ᱱᱚᱝᱠᱟᱛᱮ ᱢᱮᱱᱟᱜᱼᱟ, ᱯᱤᱸᱰᱟᱹ ᱫᱟᱨᱮ ᱢᱮᱱᱟᱜᱼᱟ᱾ ᱱᱚᱣᱟ ᱫᱚ ᱯᱤᱸᱰᱟᱹ ᱫᱟᱨᱮ, ᱫᱟᱜ ᱞᱮᱱᱠᱷᱟᱱ ᱞᱮ ᱞᱟ ᱛᱩᱫᱟ ᱦᱟᱸᱜ᱾ ᱯᱤᱸᱰᱟᱹ ᱫᱟᱨᱮ᱾ ᱟᱨᱦᱚᱸ ᱦᱤᱡᱩᱜ ᱯᱮ, ᱦᱤᱡᱩᱜ ᱯᱮ, ᱧᱮᱞ ᱦᱚᱪᱚ ᱵᱚᱱᱟ᱾ ᱛᱚ ᱜᱟᱛᱮ ᱠᱚ, ᱱᱚᱜᱼᱚᱭ ᱧᱮᱞ ᱛᱟᱞᱮ ᱯᱮ, ᱵᱷᱤᱱᱰᱤ ᱞᱮ ᱪᱟᱥ ᱠᱟᱫᱟ᱾ ᱱᱚᱣᱟ ᱫᱚ ᱠᱟᱹᱴᱤᱡ ᱢᱟᱪᱷᱟ ᱠᱚᱪᱟ ᱨᱮ ᱵᱷᱤᱱᱰᱤ, ᱦᱟᱱᱮ ᱧᱮᱞ ᱯᱮ, ᱵᱷᱤᱱᱰᱤ ᱟᱨ ᱤᱭᱟᱹ ᱵᱚᱰᱟ ᱜᱷᱟᱸᱜᱽᱨᱟ ᱞᱮ ᱪᱟᱥ ᱠᱟᱫᱟ᱾ ᱱᱚᱜᱼᱚᱭ ᱵᱟᱹᱧ ᱩᱫᱩᱜᱟ, ᱱᱚᱜᱼᱚᱭ ᱠᱟᱹᱴᱤᱡ ᱠᱟᱹᱴᱤᱡ ᱫᱟᱨᱮ ᱠᱟᱱᱟ, ᱞᱟᱹᱴᱩᱜᱼᱟ ᱦᱟᱸᱜ᱾ ᱵᱚᱰᱟ ᱜᱷᱟᱸᱜᱽᱨᱟ ᱢᱮᱱᱟᱜᱼᱟ ᱢᱤᱫ ᱱᱟᱠᱷᱟ ᱨᱮ, ᱟᱨ ᱢᱤᱫ ᱱᱟᱠᱷᱟ ᱨᱮᱫᱚ ᱜᱟᱹᱫᱷᱟᱹᱨᱤ ᱟᱲᱟᱜ ᱢᱮᱱᱟᱜᱼᱟ᱾ ᱱᱚᱜᱼᱚᱭ ᱯᱮ ᱧᱮᱞ ᱮᱫᱟ, ᱱᱚᱣᱟ ᱫᱚ ᱜᱟᱹᱫᱷᱟᱹᱨᱤ ᱟᱲᱟᱜ ᱠᱟᱱᱟ ᱢᱤᱫ ᱱᱟᱠᱷᱟ ᱨᱮ᱾ ᱟᱨ ᱢᱩᱱᱜᱟᱹ ᱫᱟᱨᱮ ᱟᱭᱢᱟ ᱢᱮᱱᱟᱜ ᱛᱟᱞᱮᱭᱟ᱾ ᱱᱚᱜᱼᱚᱭ ᱧᱮᱞ ᱯᱮ ᱢᱩᱱᱜᱟᱹ, ᱢᱩᱱᱜᱟᱹ, ᱱᱚᱛᱮ ᱦᱚᱸ ᱢᱩᱱᱜᱟᱹ᱾ ᱟᱨᱦᱚᱸ ᱱᱚᱣᱟ ᱫᱚ ᱠᱟᱹᱴᱤᱡ ᱢᱟᱪᱷᱟ ᱠᱚᱪᱟ ᱠᱟᱱᱟ, ᱟᱨᱦᱚᱸ ᱪᱮᱛᱟᱱ ᱱᱟᱠᱷᱟ ᱨᱮ ᱵᱟᱲᱜᱮ ᱢᱮᱱᱟᱜᱼᱟ, ᱚᱸᱰᱮ ᱞᱮ ᱪᱟᱥ ᱠᱟᱫᱟ, ᱧᱮᱞ ᱦᱚᱪᱚ ᱵᱚᱱᱟ᱾ ᱤᱥᱤᱱ ᱠᱟᱜ ᱠᱟᱹᱱᱟᱹᱧ᱾ ᱱᱚᱣᱟ ᱫᱚ ᱠᱩᱠᱨᱤ ᱱᱟᱹᱲᱤ ᱠᱟᱱᱟ᱾ ᱱᱚᱣᱟ ᱡᱚ ᱦᱟᱸᱜ, ᱱᱚᱣᱟ ᱦᱚᱸ ᱥᱚᱵᱽᱡᱤ ᱠᱟᱱ ᱜᱮᱭᱟ, ᱠᱩᱠᱨᱤ ᱥᱚᱵᱽᱡᱤ᱾ ᱟᱨ ᱜᱟᱛᱮ ᱠᱚ, ᱱᱚᱜᱼᱚᱭ ᱧᱮᱞ ᱯᱮ ᱵᱷᱤᱱᱰᱤ, ᱜᱚᱴᱟ ᱵᱷᱤᱱᱰᱤ ᱞᱮ ᱪᱟᱥ ᱠᱟᱫᱟ᱾ ᱯᱩᱨᱟᱹ ᱦᱟᱹᱨᱭᱟᱹᱲ ᱜᱮ ᱧᱮᱞᱚᱜ ᱠᱟᱱᱟ᱾ ᱮᱱᱛᱮ ᱱᱮᱛᱟᱨ ᱫᱚ ᱫᱟᱜ ᱥᱤᱡᱤᱱ ᱠᱟᱱᱟ, ᱫᱟᱜ ᱛᱩᱞᱩᱡ ᱚᱠᱟᱨᱮ ᱵᱟᱡᱟᱨ ᱨᱮ ᱥᱚᱵᱽᱡᱤ ᱠᱤᱨᱤᱧ ᱮᱢ ᱪᱟᱞᱟᱜᱼᱟ? ᱡᱮᱢᱚᱱ ᱱᱚᱸᱰᱮ ᱜᱮᱞᱮ ᱧᱟᱢ, ᱚᱲᱟᱜ ᱨᱮᱜᱮ ᱥᱚᱵᱽᱡᱤ, ᱪᱟᱣᱞᱮ ᱠᱚᱢᱟ ᱚᱲᱟᱜ ᱨᱮᱜᱮ ᱛᱟᱦᱮᱱ ᱠᱟᱱ ᱛᱟᱵᱚᱱᱟ᱾ ᱥᱚᱵᱽᱡᱤ ᱦᱚᱸ ᱦᱩᱭ ᱞᱮᱱ ᱠᱷᱟᱡ ᱟᱹᱰᱤ ᱢᱚᱡᱽ᱾ ᱟᱨ ᱱᱚᱣᱟ ᱧᱮᱞ ᱛᱟᱵᱚᱱ ᱯᱮ, ᱟᱢᱲᱟ ᱨᱮ ᱨᱚᱦᱚᱭ ᱠᱟᱫᱟ, ᱟᱢᱲᱟ ᱡᱚ ᱠᱟᱱᱟ᱾ ᱡᱚ ᱮᱦᱚᱵ ᱠᱟᱱᱟ, ᱡᱚ ᱵᱟᱦᱟᱜ ᱠᱟᱱᱟ᱾ ᱛᱚ ᱜᱟᱛᱮ ᱠᱚ, ᱢᱟ ᱛᱚᱵᱮ ᱟᱯᱮ ᱦᱚᱸ ᱱᱚᱝᱠᱟ ᱜᱮ ᱪᱟᱥ ᱛᱟᱵᱚᱱ ᱯᱮ, ᱟᱨ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ᱾ ᱢᱟ ᱡᱚᱛᱚ ᱠᱚᱜᱮ ᱤᱧ ᱥᱮᱫ ᱠᱷᱚᱱ ᱢᱩᱪᱟᱹᱫ ᱡᱚᱦᱟᱨᱤᱧ ᱪᱟᱞ ᱟᱯᱮ ᱠᱟᱱᱟ᱾ ᱟᱭᱢᱟ ᱥᱟᱨᱦᱟᱣ᱾